ᱡᱚᱦᱟᱨ ᱜᱮ᱾ ᱯᱷᱩᱞᱢᱩᱱᱤ ᱢᱩᱨᱢᱩ ᱯᱨᱚᱰᱟᱠᱥᱚᱱ ᱤᱭᱩᱴᱩᱵᱽ ᱪᱮᱱᱮᱞ ᱥᱮᱫ ᱠᱷᱚᱱ ᱥᱚᱨᱦᱟᱭ ᱧᱩᱛᱩᱢ ᱛᱮ ᱥᱟᱱᱟᱢ ᱫᱤᱥᱚᱢ ᱨᱮᱱ ᱧᱮᱧᱮᱞᱤᱭᱟᱹ ᱠᱚ ᱥᱟᱹᱜᱩᱱ ᱫᱟᱨᱟᱢ ᱡᱚᱦᱟᱨ᱾ ᱛᱮᱦᱮᱧᱟᱜ ᱫᱤᱱ ᱨᱮ ᱩᱫᱟᱞᱜᱩᱲᱤ ᱟᱥᱟᱢ ᱠᱷᱚᱱ ᱤᱧ ᱴᱷᱮᱡ ᱦᱮᱡ ᱥᱮᱴᱮᱨ ᱟᱠᱟᱱᱟᱭ ᱢᱤᱫ ᱢᱟᱱᱚᱛᱟᱱ ᱢᱟᱦᱟᱥᱚᱭ᱾ ᱟᱫᱚ ᱥᱚᱨᱦᱟᱭ ᱵᱟᱵᱚᱫ ᱛᱮ ᱩᱱᱤ ᱢᱤᱫ ᱵᱟᱨ ᱜᱟᱯᱟᱞᱢᱟᱨᱟᱣᱮ ᱞᱟᱦᱟᱭ ᱛᱟᱵᱚᱱᱟ᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱵᱩᱫᱽᱨᱟᱹᱭ ᱠᱤᱥᱠᱩ᱾ ᱡᱚᱦᱟᱨ, ᱤᱧᱟᱹᱜ ᱧᱩᱛᱩᱢ ᱫᱚ ᱵᱩᱫᱽᱨᱟᱹᱭ ᱠᱤᱥᱠᱩ᱾ ᱟᱨ ᱵᱩᱫᱽᱨᱟᱹᱭ ᱢᱟᱦᱟᱥᱚᱭ ᱜᱚᱢᱠᱮ, ᱛᱮᱦᱮᱧ ᱱᱚᱣᱟ ᱥᱚᱨᱦᱟᱭ ᱞᱮᱠᱟᱱ ᱫᱤᱱ ᱨᱮ ᱯᱷᱩᱞᱢᱩᱱᱤ ᱢᱩᱨᱢᱩ ᱯᱨᱚᱰᱟᱠᱥᱚᱱ ᱤᱭᱩᱴᱩᱵᱽ ᱪᱮᱱᱮᱞ ᱥᱮᱫ ᱠᱷᱚᱱ ᱟᱹᱰᱤ ᱠᱩᱥᱤ ᱨᱟᱹᱥᱠᱟᱹ ᱛᱮᱜᱮ ᱞᱮ ᱟᱛᱟᱝ ᱫᱟᱨᱟᱢᱮᱫ ᱢᱮᱭᱟ᱾ ᱟᱪᱪᱷᱟ ᱢᱟᱦᱟᱥᱚᱭ, ᱫᱤᱥᱚᱢ ᱨᱮᱱ ᱥᱟᱱᱛᱟᱞ ᱵᱚᱭᱦᱟ ᱠᱚ ᱱᱚᱣᱟ ᱥᱚᱨᱦᱟᱭ ᱵᱚᱸᱜᱟ ᱵᱩᱨᱩ ᱯᱚᱨᱚᱵᱽ ᱧᱩᱛᱩᱢ ᱛᱮ ᱪᱮᱫ ᱥᱟᱸᱫᱮᱥ ᱮᱢᱚᱜ ᱥᱟᱱᱟᱭᱮᱫ ᱢᱮᱭᱟ? ᱤᱧ ᱫᱚ ᱵᱚᱭᱦᱟ ᱱᱚᱣᱟ ᱥᱟᱸᱫᱮᱥ ᱫᱚ ᱱᱚᱣᱟ ᱮᱢᱚᱜ ᱥᱟᱱᱟᱭᱤᱫᱤᱧᱟ, ᱟᱵᱚᱨᱮᱱ ᱵᱚᱸᱜᱟ ᱦᱟᱯᱲᱟᱢ ᱠᱚ ᱞᱟᱹᱜᱤᱫ ᱛᱮᱦᱮᱧ ᱵᱚᱱ ᱱᱚᱜᱼᱚᱭ ᱥᱚᱨᱦᱟᱭ ᱵᱚᱱ ᱢᱟᱱᱟᱣᱮᱫ ᱠᱟᱱ ᱫᱚ, ᱩᱱᱠᱩ ᱟᱵᱚᱨᱮᱱ ᱚᱠᱚᱭ ᱠᱚ ᱦᱟᱯᱲᱟᱢ ᱠᱚ ᱪᱟᱞᱟᱣ ᱟᱠᱟᱱ, ᱪᱟᱞᱟᱣ ᱞᱟᱦᱟ ᱟᱠᱟᱱ, ᱩᱱᱠᱩᱣᱟᱜ ᱛᱷᱚᱲᱟ ᱜᱟᱱ ᱤᱧᱟᱹᱜ ᱞᱮᱠᱟᱛᱮ ᱢᱤᱫ ᱵᱟᱨ ᱞᱟᱦᱟ ᱛᱟᱭᱚᱢᱚᱜ ᱞᱮᱠᱟᱧ ᱧᱮᱞ ᱮᱫᱟ᱾ ᱥᱟᱸᱫᱮᱥ ᱫᱚ ᱱᱚᱜᱼᱚ ᱱᱟ, ᱟᱵᱚ ᱚᱠᱟᱴᱟᱜ ᱥᱚᱨᱦᱟᱭ ᱠᱟᱱᱟ, ᱥᱚᱨᱦᱟᱭ ᱨᱮᱱᱟᱜ ᱥᱟᱸᱫᱮᱥ ᱛᱷᱚᱲᱟ ᱜᱟᱱ ᱞᱟᱦᱟ ᱛᱟᱭᱚᱢᱚᱜ ᱞᱮᱠᱟᱧ ᱟᱹᱭᱠᱟᱹᱣᱮᱫ ᱠᱟᱱᱛᱮ ᱚᱱᱟ ᱥᱟᱸᱫᱮᱥ ᱫᱚ ᱮᱢᱚᱜ ᱥᱟᱱᱟᱭᱤᱫᱤᱧᱟ᱾ ᱚᱠᱟᱴᱟᱜ ᱫᱚ ᱦᱚᱞᱟ ᱫᱚᱵᱚᱱ ᱩᱢ ᱮᱱᱟ, ᱛᱮᱦᱮᱧ ᱫᱚᱵᱚᱱ ᱵᱚᱸᱜᱟᱜᱼᱟ᱾ ᱵᱚᱸᱜᱟ ᱫᱚ ᱛᱤᱱ ᱥᱚᱢᱚᱭ ᱵᱚᱸᱜᱟᱜ ᱡᱟᱹᱨᱩᱲᱟ, ᱤᱱ ᱥᱚᱢᱚᱭ ᱥᱚᱢᱚᱭ ᱚᱠᱛᱮ ᱛᱮ ᱵᱟᱵᱚ ᱵᱚᱸᱜᱟ ᱫᱟᱲᱮᱭᱟᱜ ᱠᱟᱱᱟ᱾ ᱪᱮᱫᱟᱜ ᱵᱟᱵᱚ ᱵᱚᱸᱜᱟ ᱫᱟᱲᱮᱭᱟᱜ ᱠᱟᱱᱟ? ᱚᱱᱟ ᱨᱮᱱᱟᱜ ᱠᱟᱛᱷᱟ ᱫᱚ ᱱᱚᱝᱠᱟ ᱤᱧ ᱫᱚᱧ ᱜᱩᱱᱟᱹᱱ ᱧᱟᱢ ᱠᱮᱫᱟ, ᱢᱟᱱᱮ ᱛᱤᱱ ᱥᱚᱢᱚᱭ ᱵᱚᱸᱜᱟ ᱦᱩᱭᱩᱜᱼᱟ, ᱤᱱ ᱥᱚᱢᱚᱭ ᱢᱟ ᱚᱠᱚᱭᱴᱟᱜ ᱵᱟᱵᱟ ᱡᱚᱱᱟᱭ ᱠᱟᱱᱟᱭ, ᱩᱱᱤ ᱢᱟ ᱜᱟᱹᱭ ᱡᱟᱜᱟᱣᱮ ᱪᱟᱞᱟᱜᱼᱟ᱾ ᱜᱟᱹᱭ ᱡᱟᱜᱟᱣ ᱪᱟᱞᱟᱣ ᱨᱮ ᱛᱤᱱᱟᱹᱜ ᱜᱷᱟᱹᱲᱤᱡ ᱮ ᱛᱟᱦᱮᱱᱟ? ᱟᱨ ᱱᱚᱰᱮ ᱢᱟ ᱥᱚᱢᱚᱭ ᱦᱩᱭᱩᱜ ᱠᱟᱱᱟ, 10 ᱵᱟᱡᱟ ᱦᱩᱭᱩᱜ ᱠᱟᱱᱟ᱾ 10 ᱵᱟᱡᱟ ᱦᱩᱭᱩᱜ ᱨᱮ ᱚᱠᱚᱭᱴᱟᱜ ᱜᱚᱜᱚ ᱡᱚᱱᱟ ᱱᱤᱛᱚᱜ ᱛᱮᱭᱟᱨ ᱵᱮᱱᱟᱣ ᱮᱫᱟ, ᱚᱱᱟ ᱤᱭᱟᱹ ᱞᱟᱹᱜᱤᱫ, ᱵᱚᱸᱜᱟᱜ ᱞᱟᱹᱜᱤᱫ᱾ ᱟᱫᱚ ᱩᱱᱤ ᱛᱤᱱ ᱥᱚᱢᱚᱭ ᱦᱤᱡᱩᱜ ᱞᱟᱜᱟᱜᱼᱟ, ᱚᱱᱟ ᱥᱚᱢᱚᱭ ᱵᱟᱭ ᱦᱮᱡ ᱛᱤᱭᱳᱜ ᱮᱫᱟ᱾ ᱟᱫᱚ ᱚᱱᱟ ᱵᱚᱸᱜᱟ ᱨᱮᱱᱟᱜ ᱥᱚᱢᱚᱭ ᱫᱚ ᱤᱱᱟᱹ 8-9 ᱵᱟᱡᱮ ᱛᱟᱦᱮᱸ ᱠᱟᱱᱟ᱾ ᱟᱫᱚ ᱤᱱ ᱥᱚᱢᱚᱭ ᱫᱚ 12-1 ᱵᱟᱡᱮ ᱦᱩᱭᱩᱜ ᱠᱷᱟᱡ ᱫᱚ ᱤᱱ ᱥᱚᱢᱚᱭ ᱫᱚ ᱥᱚᱢᱚᱭ ᱫᱚ ᱵᱟᱝ ᱦᱩᱭᱩᱜᱼᱟ᱾ ᱚᱠᱚᱭ ᱠᱚ ᱵᱚᱸᱜᱟ ᱠᱚ ᱦᱮᱡ ᱟᱠᱟᱱ, ᱩᱱᱠᱩ ᱦᱚᱸ ᱛᱟᱭᱚᱢ ᱛᱮ ᱢᱚᱱ ᱠᱚ ᱟᱹᱲᱤᱥᱚᱜ ᱛᱟᱠᱚᱣᱟ᱾ ᱟᱫᱚ ᱚᱱᱟ ᱤᱭᱟᱹᱛᱮ ᱛᱷᱚᱲᱟ ᱜᱟᱱ ᱤᱧ ᱫᱚ ᱞᱟᱦᱟ ᱛᱟᱭᱚᱢᱤᱧ ᱧᱮᱞᱮᱫ ᱠᱟᱱᱛᱮ ᱱᱚᱣᱟ ᱥᱟᱸᱫᱮᱥ ᱫᱚ ᱵᱚᱭᱦᱟ ᱮᱢᱚᱜ ᱥᱟᱱᱟᱭᱤᱫᱤᱧᱟ᱾ ᱟᱪᱪᱷᱟ ᱢᱟᱦᱟᱥᱚᱭ, ᱫᱟᱠᱟᱭ ᱦᱤᱞᱳᱜ ᱥᱮᱛᱟᱜ ᱵᱮᱞᱟ ᱵᱟᱝ ᱵᱚᱸᱜᱟ ᱵᱩᱨᱩ ᱠᱟᱛᱮᱫ ᱟᱹᱭᱩᱵ ᱵᱮᱞᱟ ᱵᱚᱸᱜᱟ ᱵᱩᱨᱩ ᱞᱮᱱᱠᱷᱟᱡ ᱚᱱᱟ ᱜᱷᱟᱨᱚᱸᱡᱽ ᱛᱟᱞᱟᱨᱮ ᱡᱟᱦᱟᱱᱟᱜ ᱫᱤᱠᱠᱟᱹᱛ ᱦᱮᱡ ᱥᱮᱴᱮᱨᱚᱜᱼᱟ ᱥᱮ ᱪᱮᱫ? ᱦᱮᱡ ᱥᱮᱴᱮᱨᱚᱜᱼᱟ᱾ ᱪᱤᱠᱟᱹᱛᱮ ᱦᱮᱡ ᱥᱮᱴᱮᱨᱚᱜᱼᱟ? ᱚᱱᱟ ᱫᱚ ᱛᱤᱱ ᱥᱚᱢᱚᱭ ᱛᱟᱦᱮᱸ ᱠᱟᱱᱟ, ᱵᱚᱸᱜᱟ ᱠᱚ ᱦᱮᱡ ᱡᱟᱣᱨᱟ ᱟᱠᱟᱱ ᱛᱟᱦᱮᱱᱟ, ᱤᱱ ᱥᱚᱢᱚᱭ ᱦᱤᱡᱩᱜ ᱨᱮ ᱟᱢ ᱵᱟᱢ ᱮᱢᱟᱣᱟᱫᱮ ᱠᱷᱟᱡ ᱩᱱᱤ ᱫᱚ ᱛᱷᱚᱲᱟ ᱜᱟᱱ ᱢᱚᱱ ᱟᱥᱠᱮᱛ ᱦᱩᱭᱩᱜ ᱛᱟᱭᱟ᱾ ᱢᱟᱱᱮ ᱛᱟᱺᱜᱤ ᱛᱟᱺᱜᱤ ᱛᱮ ᱛᱟᱺᱜᱤ ᱛᱷᱟᱠᱟᱣ ᱮᱱᱟ, ᱢᱮᱱᱫᱟ ᱱᱚᱰᱮᱱᱟᱜ ᱦᱚᱸ ᱵᱟᱹᱧ ᱧᱟᱢᱟ᱾ ᱟᱫᱚ ᱚᱱᱟ ᱤᱭᱟᱹᱛᱮ ᱩᱱᱠᱩ ᱫᱚ ᱚᱠᱟᱴᱟᱜ ᱩᱱᱠᱩ ᱵᱚᱸᱜᱟ ᱵᱩᱨᱩ ᱱᱚᱰᱮ ᱠᱷᱚᱡ ᱠᱚ ᱨᱩᱣᱟᱹᱲ ᱪᱟᱞᱟᱜ ᱥᱚᱢᱚᱭ ᱩᱱ ᱥᱚᱢᱚᱭ ᱠᱚ ᱠᱩᱞᱤᱭᱮᱱᱟ, "ᱟᱯᱮ ᱫᱚ ᱵᱚᱭᱦᱟ ᱪᱮᱫ ᱞᱮᱠᱟ, ᱮᱢᱟᱜ ᱯᱮᱭᱟ ᱠᱚ ᱥᱮ ᱵᱟᱝ?" ᱟᱫᱚ ᱢᱮᱱᱫᱟ, "ᱵᱟᱪᱚ ᱠᱚ ᱮᱢᱟᱜ ᱞᱮ, ᱱᱚᱜᱼᱚᱭ ᱞᱮ ᱛᱟᱺᱜᱤ ᱛᱷᱟᱠᱟᱣᱱᱟ, ᱨᱩᱣᱟᱹᱲ ᱦᱮᱡ ᱮᱱᱟᱞᱮ᱾" ᱟᱫᱚ ᱩᱱᱠᱩ ᱫᱚ ᱤᱱ ᱥᱚᱢᱚᱭ ᱠᱚ ᱞᱟᱹᱭ ᱨᱩᱣᱟᱹᱲ ᱠᱮᱫᱟ, "ᱟᱯᱮ ᱫᱚ ᱚᱱᱟ ᱛᱟᱞᱟᱨᱮ ᱛᱷᱚᱲᱟ ᱜᱟᱱ ᱜᱚᱱᱰᱚᱜᱳᱞ ᱞᱟᱜᱟᱣ ᱯᱮ, ᱱᱤᱛ ᱦᱟᱸᱜ ᱠᱚ ᱮᱢᱟᱣ ᱯᱮᱭᱟ᱾" ᱟᱫᱚ ᱩᱱᱠᱩ ᱫᱚ ᱚᱱᱟ ᱠᱚ ᱢᱮᱛᱟᱜ ᱠᱚᱛᱮ ᱩᱱᱠᱩ ᱫᱚᱠᱚ ᱵᱩᱫᱽᱫᱷᱤ ᱠᱚ ᱦᱟᱛᱟᱣ ᱠᱮᱫ ᱛᱮ ᱩᱱᱠᱩ ᱫᱚ ᱚᱱᱟ ᱜᱚᱱᱰᱚᱜᱳᱞ ᱠᱚ ᱞᱟᱜᱟᱣ ᱦᱚᱴᱚ ᱠᱟᱫᱟ᱾ ᱟᱫᱚ ᱚᱱᱛᱮ ᱫᱚ ᱦᱟᱲᱟᱢ ᱵᱩᱰᱷᱤ ᱠᱤᱱ ᱞᱟᱹᱲᱦᱟᱹᱭ ᱡᱷᱟᱜᱽᱲᱟᱜᱼᱟ᱾ ᱟᱫᱚ ᱚᱱᱟ ᱜᱷᱟᱨᱚᱸᱡᱽ ᱨᱮᱫᱚ ᱟᱹᱰᱤ ᱢᱟᱨᱟᱝ ᱚᱥᱟᱱᱛᱤ ᱢᱟᱱᱮ ᱛᱟᱭᱱᱚᱢ ᱛᱮ ᱥᱨᱤᱥᱴᱤᱜᱼᱟ, ᱵᱟᱝ? ᱦᱮᱸ, ᱩᱱᱠᱤᱱ ᱟᱹᱠᱤᱱ ᱜᱮ ᱠᱤᱱ ᱤᱭᱟᱹᱜᱼᱟ᱾ ᱩᱱᱤ ᱢᱮᱛᱟᱣ ᱫᱮ ᱛᱟᱦᱮᱱ, "ᱮᱱᱟᱱ ᱨᱮ ᱦᱤᱡᱩᱜ ᱡᱟᱹᱨᱩᱲ ᱠᱚᱜᱼᱟ, ᱱᱤᱛ ᱫᱚᱢ ᱦᱮᱡ ᱮᱱᱟ?" ᱟᱫᱚ ᱢᱟ ᱧᱮᱞ ᱢᱮ, ᱦᱚᱸᱜᱼᱚᱭ ᱧᱮᱞ ᱢᱮ, ᱱᱚᱜᱼᱚᱭ ᱥᱚᱢᱚᱭ ᱠᱚ ᱯᱟᱨᱚᱢᱟ᱾ ᱦᱮᱸ, ᱦᱮᱸ, ᱦᱮᱸ᱾ ᱟᱫᱚ ᱩᱱᱠᱤᱱ ᱡᱩᱨᱤᱯᱟᱹᱨᱤ ᱛᱟᱞᱟᱨᱮ ᱥᱩᱞᱩᱠ ᱥᱟᱞᱦᱟ ᱛᱮ ᱵᱚᱸᱜᱟ ᱵᱩᱨᱩ ᱫᱚ ᱵᱟᱝ ᱦᱩᱭᱩᱜ ᱛᱟᱹᱠᱤᱱᱟ, ᱵᱟᱝ ᱢᱟᱦᱟᱥᱚᱭ? ᱦᱮᱸ, ᱵᱟᱝ ᱦᱩᱭᱩᱜ ᱫᱚ ᱱᱚᱣᱟ ᱦᱩᱭᱱᱟ, ᱩᱱᱤ ᱠᱟᱡᱟᱠ ᱧᱚᱜ ᱮ ᱢᱮᱛᱟᱭ ᱠᱟᱱ ᱛᱮ ᱩᱱᱤ ᱟᱥᱠᱮᱛ ᱮᱱᱟ, ᱦᱟᱱᱛᱮ ᱠᱷᱚᱡ ᱩᱱᱤ ᱢᱟᱭ ᱨᱟᱸᱜᱟᱣ ᱛᱮ ᱦᱮᱡ ᱮᱱ ᱡᱮ, ᱚᱱᱮ ᱦᱚᱦᱚ ᱟᱹᱜᱩ ᱠᱮᱫᱮ ᱡᱮ ᱡᱚᱨᱢᱚᱴ᱾ ᱟᱫᱚ ᱚᱱᱟᱛᱮ ᱩᱱᱤ ᱫᱚ ᱮᱠᱟ ᱨᱟᱸᱜᱟᱣ ᱛᱮ ᱚᱱᱮ ᱪᱟᱨᱟᱴ ᱜᱟᱹᱨᱤ ᱠᱮᱫᱮ ᱠᱷᱟᱡ, ᱟᱫᱚ ᱩᱱᱤ ᱢᱟᱭ ᱟᱥᱠᱮᱛ ᱮᱱ᱾ ᱟᱥᱠᱮᱛ ᱮᱱ ᱠᱷᱟᱡ ᱫᱚ ᱤᱱ ᱠᱷᱚᱡ ᱫᱚ ᱩᱱᱠᱤᱱ ᱫᱚ ᱚᱠᱟᱴᱟᱜ ᱥᱚᱨᱦᱟᱭ ᱨᱮ ᱛᱟᱦᱮᱸ ᱠᱟᱱ ᱛᱟᱹᱠᱤᱱᱟ, ᱚᱱᱟ ᱫᱚ ᱥᱩᱞᱩᱠ ᱫᱚ ᱵᱟᱝ ᱦᱩᱭ ᱞᱮᱱ ᱛᱟᱹᱠᱤᱱᱟ᱾ ᱟᱪᱪᱷᱟ ᱢᱟᱦᱟᱥᱚᱭ, ᱤᱧ ᱥᱮᱫ ᱠᱷᱚᱱ ᱟᱨ ᱢᱤᱫᱴᱮᱡ ᱠᱩᱠᱞᱤ ᱛᱟᱦᱮᱱ ᱠᱟᱱᱟ ᱡᱮ ᱫᱟᱠᱟᱭ ᱦᱤᱞᱳᱜ ᱜᱚᱜᱚ ᱦᱚᱲ ᱠᱚ ᱵᱚᱸᱜᱟ ᱵᱩᱨᱩ ᱫᱟᱲᱮᱭᱟᱜᱼᱟ ᱥᱮ ᱵᱟᱝ? ᱟᱫᱚ ᱵᱚᱸᱜᱟ ᱵᱩᱨᱩ ᱫᱟᱲᱮᱜ ᱜᱮᱭᱟ ᱠᱚ᱾ ᱚᱱᱟ ᱠᱟᱛᱷᱟ ᱩᱱᱤ ᱚᱠᱟᱴᱟᱜ ᱵᱟᱵᱟ ᱡᱚᱱᱟ ᱠᱟᱱᱟᱭ, ᱚᱱᱟ ᱥᱚᱢᱯᱩᱨᱱᱚ ᱠᱟᱛᱷᱟ ᱩᱱᱤ ᱞᱟᱹᱭ ᱪᱟᱵᱟ ᱦᱚᱴᱚᱣᱟᱭ ᱦᱩᱭᱩᱜᱼᱟ᱾ ᱤᱧ ᱫᱮᱨᱤᱜ ᱠᱷᱟᱱ ᱤᱧ ᱱᱚᱣᱟ ᱠᱚ ᱱᱚᱝᱠᱟᱭ ᱢᱮ ᱦᱟᱸᱜ, ᱱᱚᱣᱟ ᱠᱚ ᱱᱚᱝᱠᱟᱭ ᱢᱮ, ᱟᱨ ᱱᱚᱝᱠᱟᱢ ᱦᱟᱹᱨᱤ ᱞᱮᱠᱷᱟᱡ ᱜᱮ ᱡᱚᱛᱚ ᱦᱩᱭᱩᱜᱼᱟ᱾ ᱟᱫᱚ ᱤᱱᱟᱹ ᱛᱮᱦᱚᱸ ᱠᱚ ᱢᱟᱱᱟᱜ ᱜᱮᱭᱟ ᱩᱱᱠᱩ᱾ ᱟᱫᱚ ᱡᱚᱛᱷᱟᱛ ᱠᱟᱛᱷᱟ, ᱢᱟᱱᱮ ᱜᱚᱜᱚ ᱦᱚᱲ ᱫᱟᱭᱤᱛᱛᱚ ᱮᱢᱟ ᱦᱚᱴᱚ ᱟᱠᱚ ᱦᱩᱭᱩᱜᱼᱟ᱾ ᱟᱪᱪᱷᱟ, ᱟᱪᱪᱷᱟ, ᱛᱚᱵᱮ ᱠᱷᱟᱡ ᱫᱚᱭ ᱫᱟᱲᱮᱭᱟᱜ ᱜᱮᱭᱟ᱾ ᱛᱚᱵᱮ ᱠᱷᱟᱡ ᱫᱚᱭ ᱫᱟᱲᱮᱭᱟᱜᱼᱟ᱾ ᱚᱱᱟ ᱛᱟᱞᱟᱨᱮ ᱩᱱᱠᱤᱱᱟᱜ ᱫᱤᱠᱠᱟᱹᱛ ᱵᱟᱝ ᱦᱩᱭᱩᱜᱼᱟ᱾ ᱪᱤᱠᱟᱹᱛᱮ ᱵᱟᱝ ᱦᱩᱭᱩᱜᱼᱟ? ᱩᱱᱠᱤᱱᱟᱜ ᱚᱠᱟᱴᱟᱜ ᱟᱹᱠᱤᱱᱟᱜ ᱥᱟᱞᱦᱟ, ᱚᱱᱟ ᱢᱟ ᱡᱚᱛᱚ ᱢᱟ ᱴᱷᱤᱠ ᱜᱮᱛᱟ ᱠᱤᱱ, ᱴᱷᱤᱠ ᱜᱮᱛᱟ ᱠᱤᱱ ᱛᱮ ᱵᱚᱸᱜᱟ ᱵᱩᱨᱩ ᱠᱚ ᱟᱛᱟᱝ ᱠᱮᱫᱟ ᱠᱩᱥᱤᱛᱮ᱾ ᱩᱱᱠᱩ ᱵᱚᱸᱜᱟ ᱵᱩᱨᱩ ᱠᱚ ᱟᱛᱟᱝ ᱠᱮᱫᱟ, ᱢᱟᱱᱮ ᱠᱩᱥᱤ ᱨᱟᱹᱥᱠᱟᱹ ᱛᱮ ᱢᱮᱱᱟᱜ ᱠᱚᱣᱟ᱾ ᱟᱹᱠᱤᱱ ᱠᱤᱱ ᱴᱷᱤᱠ ᱜᱮ ᱠᱷᱟᱡ ᱵᱚᱸᱜᱟ ᱵᱩᱨᱩ ᱠᱚ ᱴᱷᱤᱠ ᱜᱮᱭᱟ᱾ ᱛᱚᱵᱮ ᱠᱷᱟᱡ ᱫᱚ ᱩᱱᱠᱤᱱ ᱫᱚ ᱟᱹᱰᱤ ᱥᱩᱞᱩᱠ ᱟᱨ ᱥᱟᱱᱛᱤ ᱛᱮᱜᱮ ᱢᱟᱱᱮ ᱚᱱᱟ ᱥᱚᱨᱦᱟᱭ ᱫᱚᱠᱤᱱ ᱯᱟᱨᱚᱢ ᱫᱟᱲᱮᱭᱟᱜᱼᱟ᱾ ᱦᱮᱸ᱾